ᱟᱹᱫᱤᱢ ᱥᱟᱱᱛᱟᱲ ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱛᱩᱢᱟᱹᱞ ᱪᱷᱟᱹᱴᱭᱟᱹᱨ ᱵᱤᱱᱛᱤ ᱨᱮᱭᱟᱜ 14 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱱᱟᱹᱨ ᱜᱮᱫ ᱛᱟᱭᱚᱢ ᱫᱷᱟᱹᱭ ᱵᱩᱰᱷᱤ ᱫᱚ ᱩᱱᱤ ᱵᱟᱞᱮ ᱜᱤᱫᱽᱨᱟᱹ ᱫᱚ ᱩᱨᱜᱩᱢ ᱫᱟᱜ ᱛᱮ ᱟᱹᱨᱩᱵ ᱥᱮ ᱛᱩᱯᱩ ᱯᱷᱟᱨᱪᱟ ᱠᱮᱫᱮᱭᱟᱭ᱾ ᱛᱩᱯᱩ ᱯᱷᱟᱨᱪᱟ ᱚᱠᱛᱚ ᱟᱞᱟᱝ ᱞᱟᱛᱟᱨ ᱠᱚ ᱱᱟᱯᱟᱭ ᱚᱠᱚᱡ ᱮ ᱦᱩᱨᱛᱤᱲ ᱠᱮᱫᱮᱭᱟ᱾ ᱚᱱᱮ ᱟᱞᱟᱝ ᱞᱟᱛᱟᱨ ᱠᱚᱨᱮ ᱡᱟᱦᱟᱱ ᱜᱤᱛᱟᱹᱫ ᱠᱚ ᱟᱞᱚ ᱛᱟᱦᱮᱱ ᱛᱟᱭ ᱢᱟ᱾ ᱜᱤᱛᱟᱹᱫ ᱛᱟᱦᱮᱸ ᱞᱮᱱᱠᱷᱟᱱ ᱦᱟᱯᱮᱱ ᱫᱤᱱ ᱨᱮ ᱩᱱᱤ ᱜᱤᱫᱽᱨᱟᱹ ᱫᱚ ᱟᱞᱟᱝ ᱵᱟᱝ ᱩᱞᱴᱟᱹᱜ ᱛᱟᱭᱟ᱾ ᱚᱱᱟ ᱛᱮᱫᱚ ᱛᱚᱛᱲᱟ ᱥᱮ ᱛᱩᱛᱲᱤᱜ ᱟᱭ ᱩᱱᱤ ᱫᱚ᱾ ᱤᱱᱟᱹ ᱦᱤᱞᱳᱜ ᱞᱮᱠᱟ ᱛᱮᱫᱚ ᱥᱟᱱᱟᱢ ᱞᱮᱠᱟᱱᱟᱜ ᱪᱷᱩᱛ ᱯᱷᱮᱲᱟᱣ ᱠᱟᱹᱢᱤ ᱫᱚ ᱩᱱᱤ ᱫᱷᱟᱹᱭ ᱵᱩᱰᱷᱤ ᱜᱮ ᱟᱫᱚᱭ ᱪᱤᱠᱟᱹᱲ ᱠᱮᱫᱟ᱾ ᱞᱤᱴᱟᱹ ᱜᱚᱸᱥᱟᱭ ᱤᱱᱟᱹ ᱦᱤᱞᱳᱜᱟᱜ ᱠᱟᱹᱢᱤ ᱫᱚᱭ ᱧᱩᱛᱩᱢ ᱟᱠᱟᱫᱟ ᱱᱟᱨᱛᱟ᱾ ᱢᱟᱭᱟᱢ ᱛᱮ ᱟᱨ ᱵᱟᱝ ᱚᱱᱮ ᱵᱚᱦᱚᱜ ᱫᱟᱜ ᱠᱚᱛᱮ ᱜᱟᱨᱚᱭ ᱰᱟᱵᱚᱭ ᱟᱠᱟᱱ ᱞᱩᱜᱽᱲᱤᱡ ᱛᱚᱨᱚᱡ ᱛᱮ ᱛᱤᱠᱤ ᱠᱟᱛᱮ ᱩᱱᱤ ᱫᱟᱜ ᱫᱩᱞ ᱵᱩᱰᱷᱤ ᱜᱮ ᱚᱱᱟ ᱠᱚᱫᱚᱭ ᱥᱚᱵᱚᱫ ᱯᱷᱟᱨᱪᱟ ᱟᱹᱜᱩ ᱠᱮᱫᱟ᱾ ᱚᱱᱟ ᱛᱟᱭᱚᱢ ᱩᱱᱤ ᱫᱚ ᱢᱤᱫᱴᱟᱝ ᱥᱟᱨᱡᱚᱢ ᱥᱟᱠᱟᱢ ᱨᱮ ᱟᱫᱣᱟ ᱥᱤᱸᱫᱩᱨ ᱨᱮᱫ ᱠᱟᱛᱮ ᱚᱠᱟ ᱩᱜᱽᱞᱤ ᱥᱟᱨ ᱛᱮ ᱱᱟᱹᱨ ᱮ ᱜᱮᱫ ᱞᱮᱫ ᱛᱟᱦᱮᱸᱫ ᱠᱟᱱᱟ, ᱚᱱᱟ ᱩᱜᱽᱞᱤ ᱥᱟᱨ ᱨᱮ ᱯᱮ ᱠᱷᱤ ᱱᱟᱹᱴᱩᱣᱟᱹ ᱥᱩᱛᱟᱹᱢ ᱛᱚᱞ ᱟᱨᱟᱣ ᱠᱟᱛᱮ ᱥᱤᱫᱷᱚ ᱥᱩᱪᱤ ᱞᱟᱹᱜᱤᱫ ᱛᱩᱯᱩᱱ ᱜᱷᱟᱴ ᱛᱮᱭ ᱨᱮᱞᱟᱣ ᱪᱟᱞᱟᱣ ᱮᱱᱟ᱾ ᱪᱟᱞᱟᱜ ᱚᱠᱛᱚ ᱥᱟᱶ ᱛᱚᱨᱟ ᱠᱮᱫ ᱠᱚᱣᱟᱭ ᱟᱛᱳ ᱨᱮᱱ ᱟᱭᱳ ᱦᱚᱲ ᱠᱚ᱾ ᱡᱟᱦᱟᱸᱭ ᱠᱚᱫᱚ ᱚᱱᱮ ᱩᱱᱤ ᱵᱟᱞᱮ ᱜᱤᱫᱽᱨᱟᱹ ᱚᱢᱚᱱᱚᱜ ᱚᱠᱛᱚ ᱥᱩᱨ ᱨᱮᱠᱚ ᱛᱟᱦᱮᱸ ᱠᱟᱱᱟ᱾ ᱱᱚᱛᱮ ᱞᱟᱹᱯᱤᱛ ᱦᱚᱸᱠᱚ ᱫᱩ ᱫᱮᱞᱟ ᱠᱟᱣᱫᱮᱭᱟ, ᱩᱱᱤ ᱦᱚᱸᱭ ᱥᱮᱴᱮᱨᱮᱱᱟ᱾ ᱥᱮᱴᱮᱨᱮᱱ ᱨᱮᱜᱮᱭ ᱢᱤᱫᱴᱟᱝ ᱦᱚᱞᱟᱫ ᱢᱤᱫᱴᱟᱝ ᱯᱷᱩᱲᱩᱜ ᱨᱮ ᱵᱮᱨᱮᱞ ᱫᱟᱜ ᱥᱟᱶ ᱠᱟᱛᱮᱫ ᱩᱱᱤ ᱦᱚᱸ ᱚᱱᱮ ᱩᱱᱤ ᱵᱟᱞᱮ ᱜᱤᱫᱽᱨᱟᱹ ᱥᱩᱨ ᱛᱮᱭ ᱦᱮᱡ ᱮᱱᱟ᱾ ᱩᱱᱤ ᱞᱟᱹᱯᱤᱛ ᱤᱱᱟᱹ ᱦᱤᱞᱳᱜ ᱫᱚ ᱯᱷᱩᱲᱩᱜ ᱫᱟᱜ ᱨᱮ ᱦᱚᱞᱟᱫ ᱡᱚᱵᱮ ᱠᱟᱛᱮᱫ ᱜᱤᱫᱽᱨᱟᱹᱣᱟᱜ ᱵᱚᱦᱚᱜ ᱴᱷᱮᱱ ᱯᱮ ᱫᱷᱟᱣ ᱮ ᱡᱚᱠᱷᱟ ᱠᱮᱫᱟ ᱟᱨ ᱮ ᱡᱚᱵᱮ ᱠᱮᱫᱟ᱾ ᱤᱱᱟᱹ ᱦᱤᱞᱳᱜ ᱫᱚ ᱩᱵ ᱫᱚ ᱵᱟᱝ ᱮ ᱜᱮᱫ ᱞᱮᱫᱟ᱾ ᱟᱫᱚ ᱚᱱᱮ ᱦᱚᱞᱟᱫ ᱡᱚᱠᱷᱟ ᱵᱟᱲᱟ ᱠᱟᱛᱮᱫ ᱜᱮ ᱤᱱᱟᱹ ᱦᱤᱞᱳᱜ ᱞᱮᱠᱟᱛᱮ ᱩᱱᱤ ᱞᱟᱹᱯᱤᱛ ᱫᱚ ᱜᱤᱫᱽᱨᱟᱹ ᱨᱤᱱᱤᱡ ᱟᱯᱟᱛ ᱛᱮᱫ ᱥᱩᱱᱩᱢ ᱯᱷᱩᱲᱩᱜ ᱥᱟᱵ ᱦᱚᱪᱚ ᱠᱟᱛᱮᱫ ᱟᱛᱳ ᱨᱮᱱ ᱠᱚᱲᱟ ᱦᱚᱲ ᱠᱚ ᱥᱟᱶ ᱠᱟᱛᱮᱫ ᱛᱩᱯᱩᱱ ᱜᱷᱟᱴ ᱛᱮ ᱩᱱᱤ ᱦᱚᱸᱭ ᱨᱮᱞᱟᱣ ᱪᱟᱞᱟᱣ ᱮᱱᱟ᱾ ᱞᱤᱴᱟᱹ ᱜᱚᱸᱥᱟᱭ ᱫᱚ ᱚᱱᱮ ᱱᱚᱣᱟ ᱚᱠᱛᱚ ᱨᱮᱱᱟᱜ ᱪᱷᱩᱸᱛ ᱤᱫᱤ ᱠᱟᱛᱮᱫ ᱚᱱᱟ ᱠᱷᱚᱱ ᱨᱟᱲᱟ ᱫᱩᱜᱚᱜ ᱢᱮᱱᱮᱫ ᱫᱚ ᱥᱤᱫᱷᱚ ᱥᱩᱪᱤ ᱵᱟᱠᱷᱨᱟ ᱛᱮ ᱥᱤᱨᱡᱚᱱ ᱟᱠᱟᱫ ᱮ ᱡᱟᱦᱟᱸ ᱥᱮᱨᱣᱟ ᱠᱚ, ᱚᱱᱟ ᱠᱚ ᱨᱮᱱᱟᱜ ᱠᱟᱛᱷᱟ ᱠᱚᱜᱮ ᱱᱤᱛᱚᱜ ᱫᱩᱧ ᱛᱷᱩᱛᱤ ᱟᱸᱡᱚᱢ ᱟᱯᱮ ᱠᱟᱱᱟ᱾